ᱵᱤᱞᱤᱭᱟᱱ, ᱵᱤᱞᱤᱭᱟᱱ, ᱵᱤᱞᱤᱭᱟᱱ ᱫᱟᱹᱱᱢᱤ, ᱩᱱᱠᱩ ᱫᱚᱠᱚ ᱢᱮᱛᱟᱣ ᱠᱟᱱᱟ ᱫᱟᱹᱱᱢᱤ᱾ ᱡᱚᱦᱟᱨ ᱜᱮ, ᱤᱧ ᱥᱩᱱᱫᱚᱨᱢᱚᱱ ᱦᱮᱢᱵᱨᱚᱢ, ᱩᱲᱤᱥᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱢᱤᱫ ᱜᱟᱞᱚᱪ ᱤᱫᱤ ᱠᱟᱛᱮ ᱟᱯᱮ ᱠᱚ ᱛᱟᱞᱟᱛᱮᱧ ᱦᱤᱡᱩᱜ ᱠᱟᱱ ᱛᱟᱵᱚᱱᱟ᱾ ᱱᱩᱠᱩ ᱯᱮ ᱦᱚᱲᱟᱜ ᱠᱟᱨᱱᱟᱢᱟ ᱵᱟᱝ, ᱯᱩᱱ ᱦᱚᱲᱟᱜ ᱠᱟᱨᱱᱟᱢᱟ ᱟᱯᱮ ᱪᱮᱛᱟᱱ ᱨᱮᱧ ᱞᱟᱹᱭ ᱥᱟᱱᱟ ᱟᱠᱟᱫᱤᱧᱟ᱾ ᱱᱩᱠᱩ ᱵᱚᱱ ᱩᱨᱩᱢ ᱫᱚᱦᱚ ᱠᱟᱠᱚ ᱢᱟ᱾ ᱵᱤᱞᱤᱭᱟᱱ ᱢᱟᱱᱮ ᱟᱹᱰᱤ ᱢᱟᱨᱟᱝ ᱵᱷᱤᱞᱤᱭᱟᱱ, ᱥᱟᱶᱛᱟ ᱵᱷᱤᱞᱤᱭᱟᱱ, ᱥᱟᱶᱛᱟ ᱜᱟᱱᱰᱟᱨ, ᱥᱟᱶᱛᱟ ᱦᱩᱛᱤ ᱠᱟᱱᱟ ᱠᱚ ᱱᱩᱠᱩ ᱫᱚ᱾ ᱱᱩᱠᱩ ᱯᱩᱱ ᱦᱚᱲ ᱵᱟᱲᱟᱭ ᱫᱚᱦᱚ ᱠᱟᱠᱚ ᱯᱮ ᱛᱟᱵᱚᱱ᱾ ᱩᱱᱠᱩ ᱫᱚᱠᱚ ᱦᱩᱭᱩᱜ ᱠᱟᱱᱟ ᱡᱚᱜᱚᱱᱱᱟᱛᱷ ᱥᱚᱨᱮᱱ, ᱢᱤᱫᱴᱟᱝ ᱫᱚ ᱡᱚᱜᱚᱱᱱᱟᱛᱷ ᱥᱚᱨᱮᱱ, ᱟᱨ ᱢᱤᱫᱴᱟᱝ ᱫᱚ ᱥᱟᱢᱪᱚᱨᱚᱱ ᱢᱟᱨᱰᱤ, ᱟᱨ ᱢᱤᱫᱴᱟᱝ ᱫᱚ ᱱᱩᱭ ᱢᱚᱫᱚᱱ ᱢᱳᱦᱚᱱ ᱥᱚᱨᱮᱱ, ᱟᱨ ᱢᱤᱫᱴᱟᱝ ᱫᱚ ᱦᱩᱭᱩᱜ ᱠᱟᱱᱟ ᱢᱩᱪᱤᱨᱟᱢ ᱢᱟᱹᱡᱷᱤ᱾ ᱢᱩᱪᱤᱨᱟᱢ ᱢᱟᱹᱡᱷᱤ᱾ ᱡᱚᱜᱚᱱᱱᱟᱛᱷ ᱥᱚᱨᱮᱱ ᱫᱚ ᱩᱱᱤ ᱫᱚ ᱰᱟᱞᱟᱡᱚᱲᱤ ᱛᱟᱠᱚ ᱟᱹᱛᱩ ᱫᱚ ᱫᱟᱹᱲᱢᱟᱹ ᱯᱤᱲᱮ ᱯᱟᱲᱟᱣᱟ᱾ ᱟᱨ ᱢᱚᱫᱚᱱ ᱢᱳᱦᱚᱱ ᱥᱚᱨᱮᱱ ᱫᱚ ᱩᱱᱤ ᱫᱚ ᱚᱥᱛᱤᱭᱟ ᱥᱮᱫ ᱨᱮ, ᱩᱱᱤ ᱫᱚ ᱥᱟᱦᱤᱛᱛᱚ ᱮᱠᱟᱰᱮᱢᱤ ᱨᱮ ᱠᱚᱱᱵᱷᱮᱱᱚᱨ ᱦᱚᱸ ᱢᱟᱲᱟᱝ ᱮ ᱛᱟᱦᱮᱸ ᱠᱟᱱᱟ᱾ ᱟᱨ ᱥᱭᱟᱢᱪᱚᱨᱚᱱ ᱢᱟᱹᱡᱷᱤ, ᱱᱩᱭ ᱫᱚ ᱢᱚᱨᱚᱱᱰᱟ ᱟᱹᱛᱩ ᱨᱤᱱᱤᱡ ᱠᱟᱱᱟᱭ, ᱫᱩᱱᱫᱩᱯᱤᱲ ᱮ ᱯᱟᱲᱟᱜᱼᱟ, ᱫᱩᱱᱫᱩᱯᱤᱲ᱾ ᱟᱨ ᱢᱩᱪᱤᱨᱟᱢ ᱢᱟᱹᱡᱷᱤ, ᱱᱩᱭ ᱫᱚ ᱵᱟᱹᱥᱞᱟᱹ ᱯᱤᱲ ᱮ ᱯᱟᱲᱟᱜᱼᱟ᱾ ᱱᱩᱠᱩᱣᱟᱜ ᱠᱟᱛᱷᱟ ᱛᱮᱦᱮᱧ ᱵᱚᱱ ᱜᱟᱞᱢᱟᱨᱟᱣᱟ᱾ ᱱᱩᱠᱩ ᱚᱠᱟ ᱞᱮᱠᱟᱛᱮ ᱤᱧ ᱵᱷᱤᱞᱤᱭᱟᱱᱤᱧ ᱢᱮᱛᱟᱣ ᱠᱟᱱᱟ, ᱱᱩᱠᱩ ᱚᱠᱟ ᱞᱮᱠᱟᱛᱮ ᱟᱹᱰᱤ ᱢᱟᱨᱟᱝ ᱫᱟᱹᱱᱢᱤᱧ ᱢᱮᱛᱟᱣ ᱠᱟᱱᱟ᱾ ᱢᱟᱹᱱᱢᱤ ᱫᱚᱠᱚ ᱵᱟᱝ ᱠᱟᱱᱟ, ᱫᱟᱹᱱᱢᱤ ᱠᱟᱱᱟ ᱠᱚ᱾ ᱥᱟᱶᱛᱟ ᱨᱮᱭᱟᱜ ᱛᱤᱥ ᱦᱚᱸ ᱵᱟᱠᱚ ᱴᱷᱤᱠᱟᱹᱭᱟ, ᱵᱟᱠᱚ ᱩᱭᱦᱟᱹᱨᱟ, ᱡᱟᱹᱛᱤ ᱨᱮᱭᱟᱜ ᱛᱤᱥ ᱦᱚᱸ ᱵᱟᱠᱚ ᱩᱭᱦᱟᱹᱨᱟ᱾ ᱱᱩᱠᱩ ᱴᱷᱮᱱ ᱫᱚ ᱤᱜᱳ ᱵᱷᱚᱨᱯᱩᱨ ᱢᱮᱱᱟᱜᱼᱟ, ᱚᱦᱚᱝᱠᱟᱨ, ᱜᱚᱨᱚᱵᱽ, ᱯᱷᱩᱴᱟᱹᱱᱤ, ᱤᱧ ᱟᱹᱰᱤᱧ ᱵᱟᱲᱟᱭᱟ, ᱤᱧ ᱟᱹᱰᱤᱧ ᱠᱤᱥᱟᱹᱬᱟ, ᱤᱧ ᱜᱮ ᱡᱚᱛᱚ ᱠᱷᱚᱱᱤᱧ ᱢᱟᱨᱟᱝᱟ, ᱤᱧ ᱜᱮ ᱡᱚᱛᱚ ᱠᱷᱚᱱᱤᱧ ᱵᱟᱰᱟᱭᱟ, ᱚᱱᱟ ᱞᱮᱠᱟᱱ ᱤᱜᱳᱣᱟᱱ ᱦᱚᱲ ᱠᱟᱱᱟ ᱠᱚ ᱛᱟᱵᱚᱱ ᱱᱩᱠᱩ ᱫᱚ᱾ ᱪᱮᱫ ᱞᱮᱠᱟᱛᱤᱧ ᱞᱟᱹᱭᱟᱯᱮ ᱛᱟᱵᱚᱱᱟ? ᱱᱩᱠᱩ ᱥᱮᱢᱞᱮᱫ ᱨᱮ ᱪᱮᱫᱟᱜ, ᱟᱥᱮᱠᱟ ᱥᱮᱢᱞᱮᱫ ᱨᱮ ᱪᱮᱫᱟᱜ ᱢᱟᱨᱟᱝ ᱢᱟᱨᱟᱝ ᱯᱚᱫᱚᱵᱤ ᱨᱮ ᱵᱟᱠᱚ ᱛᱟᱦᱮᱸ ᱠᱟᱱᱟ, ᱱᱩᱠᱩ ᱟᱹᱰᱤ ᱫᱩᱠ ᱚᱱᱟ ᱠᱚ ᱵᱩᱡᱷᱟᱹᱣᱮᱫᱼᱟ᱾ ᱢᱟᱨᱟᱝ ᱯᱚᱫᱚ ᱨᱮᱜᱮ ᱦᱩᱱᱟᱹᱝ ᱠᱚ ᱛᱟᱦᱮᱸ ᱠᱚᱜ ᱢᱟ᱾ ᱱᱚᱣᱟ ᱫᱚ ᱵᱟᱲᱟᱭ ᱧᱟᱢ ᱟᱠᱟᱱᱟ, ᱥᱟᱢᱪᱚᱨᱚᱱ ᱢᱟᱨᱰᱤ ᱡᱟᱦᱟᱸᱭ ᱢᱚᱨᱚᱱᱰᱟ ᱨᱤᱱᱤᱡ, ᱩᱱᱤ ᱫᱩᱱᱫᱩ ᱯᱤᱲ ᱟᱹᱛᱩ ᱛᱟᱭ, ᱩᱱᱤ ᱵᱟᱨᱤᱯᱚᱫᱟ ᱨᱮ ᱡᱚᱠᱷᱚᱱ ᱨᱟᱭᱴᱟᱨ ᱮᱥᱳᱥᱤᱭᱮᱥᱚᱱ ᱟᱜ ᱥᱮᱱᱮᱞᱮᱫ ᱛᱟᱦᱮᱸ ᱠᱟᱱᱟ, ᱩᱱ ᱵᱮᱲᱟ ᱨᱮ ᱢᱤᱫᱴᱟᱝ ᱢᱤᱰᱤᱭᱟ ᱨᱮ ᱨᱚᱲ ᱠᱮᱜᱼᱟᱭ ᱡᱮ ᱵᱟᱝ, ᱟᱞᱮ ᱫᱚ ᱟᱹᱰᱤ ᱢᱟᱨᱟᱝ ᱢᱟᱨᱟᱝ ᱞᱮ ᱪᱟᱹᱠᱨᱤ ᱠᱟᱱ ᱛᱟᱦᱮᱸᱫ, ᱟᱞᱮ ᱫᱚ ᱟᱹᱰᱤ ᱢᱟᱨᱟᱝ ᱢᱟᱨᱟᱝ ᱞᱮ ᱪᱟᱹᱠᱨᱤ ᱠᱟᱱ ᱛᱟᱦᱮᱸᱫ, ᱱᱤᱛᱚᱜ ᱞᱮ ᱨᱤᱴᱟᱭᱟᱨ ᱟᱠᱟᱱᱟ᱾ ᱟᱥᱮᱠᱟ ᱨᱮᱫᱚ ᱦᱩᱱᱟᱹᱝ ᱟᱞᱮ ᱫᱚ ᱢᱟᱨᱟᱝ ᱢᱟᱨᱟᱝ ᱯᱚᱫᱚᱵᱤ ᱨᱮ ᱛᱟᱦᱮᱱ ᱫᱚᱨᱠᱟᱨ, ᱪᱤᱠᱟᱹᱛᱮ ᱟᱞᱮ ᱫᱚ ᱢᱟᱨᱟᱝ ᱢᱟᱨᱟᱝ ᱟᱹᱰᱤ ᱰᱷᱮᱨ ᱰᱷᱮᱨ ᱮᱠᱥᱯᱤᱨᱤᱭᱮᱱᱥ ᱛᱟᱞᱮ ᱢᱮᱱᱟᱜᱼᱟ, ᱟᱨ ᱚᱯᱷᱤᱥ ᱠᱚᱨᱮ ᱮᱢᱟᱱ ᱠᱚᱨᱮ ᱟᱹᱰᱤ ᱜᱟᱱ ᱞᱮ ᱚᱞ ᱛᱚᱞ ᱫᱟᱲᱮᱭᱟᱜᱼᱟ᱾ ᱚᱸᱰᱮ ᱠᱷᱚᱱ ᱵᱟᱲᱟᱭᱮᱱᱟ ᱱᱩᱠᱩᱣᱟᱜ ᱥᱟᱱᱟ᱾ ᱚᱱᱟ ᱠᱷᱟᱹᱛᱤᱨ ᱜᱮ ᱵᱟᱨ ᱵᱟᱨ ᱩᱲᱤᱥᱥᱟ ᱟᱥᱮᱠᱟ ᱨᱮ ᱱᱩᱠᱩ ᱯᱨᱚᱵᱞᱮᱢ ᱠᱚ ᱠᱨᱤᱭᱮᱴ ᱮᱜᱼᱟ᱾ ᱡᱟᱦᱟᱸ ᱞᱮᱠᱟᱱ ᱱᱟᱯᱟᱭ ᱱᱟᱯᱟᱭ ᱠᱟᱹᱢᱤ ᱨᱮ, ᱥᱟᱱᱟᱢ ᱞᱮᱠᱟᱱ ᱱᱟᱯᱟᱭ ᱱᱟᱯᱟᱭ ᱠᱟᱹᱢᱤ ᱨᱮ ᱟᱥᱮᱠᱟ ᱨᱮ ᱱᱩᱠᱩ ᱵᱟᱫᱷᱟ ᱠᱚ ᱮᱢᱮᱜᱼᱟ᱾ ᱢᱟᱲᱟᱝ ᱫᱚᱠᱚ ᱜᱟᱨᱡᱟᱣ ᱟᱹᱪᱩᱨᱱᱟ ᱱᱩᱠᱩ ᱥᱭᱟᱢᱪᱚᱨᱚᱱ ᱢᱟᱨᱰᱤ ᱛᱮᱠᱚ, ᱡᱚᱜᱚᱱᱱᱟᱛᱷ ᱥᱚᱨᱮᱱ, ᱢᱩᱪᱤᱨᱟᱢ ᱢᱟᱹᱡᱷᱤ ᱟᱨ ᱢᱚᱫᱚᱱ ᱢᱳᱦᱚᱱ ᱥᱚᱨᱮᱱ ᱛᱮᱠᱚ ᱜᱟᱨᱡᱟᱣ ᱟᱹᱪᱩᱨᱱᱟ ᱠᱚ, ᱟᱞᱮ ᱦᱤᱥᱟᱹᱵ ᱵᱟᱠᱚ ᱧᱮᱞ ᱦᱚᱪᱚ ᱟᱞᱮ ᱠᱟᱱᱟ, ᱟᱞᱮ ᱚᱱᱟ ᱟᱥᱮᱠᱟ ᱨᱮ ᱚᱲᱟᱜ ᱵᱟᱭ ᱵᱮᱱᱟᱣ ᱠᱟᱱᱟ, ᱡᱚᱢᱮᱜᱼᱟ ᱠᱚ, ᱧᱩᱭᱮᱜᱼᱟ ᱠᱚ, ᱮᱢᱟᱱᱮᱜᱼᱟ ᱠᱚ, ᱠᱩᱢᱵᱽᱲᱩᱭᱮᱜᱼᱟ ᱠᱚ, ᱯᱩᱭᱥᱟᱹ ᱵᱚᱦᱩᱛ ᱠᱤᱪᱷᱩ ᱠᱚ ᱨᱚᱲ ᱠᱟᱱᱟ᱾ ᱟᱹᱰᱤ ᱠᱤᱪᱷᱩ᱾ ᱮᱱᱠᱷᱟᱱ ᱡᱟᱦᱟᱸ ᱡᱚ ᱦᱤᱥᱟᱹᱵ ᱫᱮᱞᱟ ᱧᱮᱞ ᱯᱮ ᱢᱮᱛᱟᱫ ᱠᱚᱣᱟ, ᱵᱟᱠᱚ ᱥᱩᱨᱩᱜᱼᱟ, ᱥᱮᱛᱟ ᱞᱮᱠᱟ ᱠᱚ ᱜᱟᱹᱯᱩᱡ ᱠᱮᱜᱼᱟ, ᱥᱮᱛᱟ, ᱵᱷᱩᱞᱤ ᱥᱮᱛᱟ ᱡᱟᱦᱟᱸ ᱞᱮᱠᱟ ᱥᱮ ᱪᱟᱭᱞᱚᱢ ᱵᱟᱠᱚ ᱜᱟᱹᱯᱩᱡᱟ, ᱚᱱᱠᱟ ᱠᱚ ᱜᱟᱹᱯᱩᱡ ᱠᱮᱜᱼᱟ᱾ ᱥᱩᱨ ᱫᱚ ᱵᱟᱠᱚ ᱥᱩᱨ ᱞᱮᱱᱟ, ᱵᱟᱠᱚ ᱧᱮᱞ ᱞᱮᱜᱼᱟ᱾ ᱫᱤᱥᱚᱢ ᱡᱟᱠᱟᱛ ᱨᱮ ᱚᱱᱟ ᱟᱥᱮᱠᱟ ᱨᱮᱱᱟᱜ ᱡᱟᱦᱟᱸ ᱛᱤᱱᱟᱹᱜ ᱦᱤᱥᱟᱹᱵ ᱠᱤᱛᱟᱹᱵ ᱯᱟᱥᱱᱟᱣ ᱮᱱᱟ, ᱟᱯᱟᱱ ᱟᱹᱯᱤᱱ ᱥᱟᱵ ᱟᱛᱮ ᱯᱟᱥᱟᱨ ᱟᱛᱮ ᱠᱚ ᱧᱮᱞ ᱠᱮᱜᱼᱟ, ᱯᱟᱥᱱᱟᱣ ᱟᱛᱮ ᱠᱚ ᱧᱮᱞ ᱠᱮᱜᱼᱟ᱾ ᱚᱠᱚᱭ ᱠᱚᱫᱚ ᱢᱳᱵᱟᱭᱤᱞ ᱠᱚᱨᱮ ᱠᱚ ᱯᱷᱳᱴᱳ ᱠᱮᱜᱼᱟ᱾ ᱤᱠᱷᱟᱹᱱ ᱟᱠᱚ ᱫᱚ ᱵᱟᱝᱟ, ᱵᱟᱝᱟ, ᱟᱞᱮ ᱫᱚ ᱯᱟᱨᱥᱚᱱᱟᱞ ᱦᱚᱦᱚᱣᱟᱞᱮ ᱢᱮ, ᱤᱱᱰᱤᱵᱷᱤᱡᱩᱣᱟᱞ ᱦᱚᱦᱚᱣᱟᱞᱮ ᱢᱮ, ᱛᱚᱵᱮ ᱠᱟᱛᱮ ᱞᱮ ᱧᱮᱞᱟ᱾ ᱟᱞᱮ ᱫᱚ ᱩᱱᱟᱹᱜ ᱞᱮ ᱯᱟᱲᱦᱟᱣ ᱟᱠᱟᱱᱟ, ᱩᱱᱟᱹᱜ ᱢᱟᱨᱟᱝ ᱟᱜ ᱞᱮ ᱪᱟᱹᱠᱨᱤ ᱠᱟᱜ ᱛᱟᱦᱮᱱᱟ, ᱟᱞᱮ ᱞᱮ ᱨᱤᱴᱟᱭᱟᱨ ᱟᱠᱟᱱᱟ, ᱟᱞᱮ ᱫᱚ ᱟᱹᱰᱤ ᱞᱮ ᱵᱟᱰᱟᱭᱟ, ᱟᱞᱮ ᱫᱚ ᱚᱱᱠᱟ ᱠᱷᱟᱹᱛᱤᱨ ᱟᱞᱮ ᱢᱮ᱾ ᱟᱥᱮᱠᱟ ᱨᱮᱱ ᱥᱮᱠᱨᱮᱴᱟᱨᱤ ᱯᱨᱮᱥᱤᱰᱮᱱᱴ ᱛᱟᱹᱠᱤᱱ ᱦᱚᱸ ᱵᱟᱠᱚ ᱠᱷᱟᱹᱛᱤᱨ, ᱱᱩᱠᱩ ᱫᱚ ᱵᱟᱠᱚ ᱠᱷᱟᱹᱛᱤᱨᱟ, ᱛᱩ ᱛᱟ ᱵᱮ ᱵᱟ ᱠᱚ ᱢᱮᱛᱟ ᱠᱚᱣᱟ, ᱱᱩᱠᱩ ᱫᱚ ᱠᱷᱟᱹᱛᱤᱨ ᱵᱟᱠᱚ ᱠᱷᱟᱹᱛᱤᱨ ᱟᱠᱚᱣᱟ, ᱢᱟᱱᱮ ᱟᱠᱚ ᱜᱮᱠᱚ ᱢᱟᱨᱟᱝᱟ᱾ ᱟᱥᱮᱠᱟ ᱯᱨᱮᱥᱤᱰᱮᱱᱴ ᱪᱮ ᱡᱮᱱᱟᱨᱮᱞ ᱥᱮᱠᱨᱮᱴᱟᱨᱤ ᱫᱚᱠᱤᱱ ᱦᱩᱰᱤᱧ ᱜᱮᱭᱟ, ᱟᱠᱚᱣᱟᱜ ᱩᱭᱦᱟᱹᱨ ᱫᱚ ᱚᱱᱛᱟ ᱠᱚᱣᱟ᱾ ᱱᱚᱣᱟ ᱠᱷᱟᱹᱛᱤᱨ ᱩᱱᱠᱩ ᱫᱚ, ᱱᱚᱣᱟ ᱠᱷᱟᱹᱛᱤᱨ ᱩᱱᱠᱩᱣᱟᱜ ᱫᱚ ᱤᱜᱳ ᱢᱮᱱᱟᱜ ᱛᱟᱠᱚᱣᱟ, ᱤᱜᱳ ᱛᱟᱠᱚ ᱢᱮᱱᱟᱜᱼᱟ, ᱚᱦᱚᱝᱠᱟᱨ ᱛᱟᱠᱚ ᱢᱮᱱᱟᱜᱼᱟ, ᱜᱚᱨᱚᱵ ᱛᱟᱠᱚ ᱢᱮᱱᱟᱜᱼᱟ, ᱯᱷᱩᱴᱟᱹᱱᱤ ᱛᱟᱠᱚ ᱢᱮᱱᱟᱜᱼᱟ᱾ ᱵᱟᱲᱟᱭᱟᱯᱮ, ᱥᱟᱶᱛᱟ ᱨᱮᱱᱟᱝ ᱟᱹᱠᱤᱞ ᱫᱚ ᱨᱚ ᱵᱚᱦᱚᱜ ᱤᱱᱥᱤᱱᱟ ᱱᱚᱞᱮᱡᱽ ᱵᱟᱹᱱᱩᱜ ᱛᱟᱠᱚᱣᱟ᱾ ᱱᱩᱠᱩ ᱚᱠᱚᱭ ᱦᱚᱸ ᱟᱹᱛᱩ ᱫᱤᱥᱚᱢ ᱨᱮ ᱵᱟᱠᱚ ᱛᱟᱦᱮᱱᱟ᱾ ᱱᱩᱠᱩ ᱚᱠᱚᱭ ᱦᱚᱸ ᱟᱹᱛᱩ ᱨᱮ ᱢᱤᱫᱴᱟᱝ ᱜᱟᱱ ᱢᱟᱲᱟᱝ ᱦᱚᱸ ᱵᱟᱠᱚ ᱜᱚᱜ ᱟᱠᱟᱫᱮᱭᱟ᱾ ᱱᱩᱠᱩ ᱟᱹᱛᱩ ᱨᱮ ᱢᱤᱫᱴᱟᱝ ᱜᱟᱱ ᱵᱷᱟᱸᱰᱟᱱ ᱨᱮᱦᱚᱸ ᱪᱷᱩᱛ ᱪᱷᱟᱹᱴᱭᱟᱹᱨ ᱵᱟᱠᱚ ᱢᱮᱥᱟ ᱟᱠᱟᱱᱟ᱾ ᱟᱹᱛᱩ ᱨᱮᱱᱟᱝ ᱯᱟᱨᱟᱵᱽ ᱯᱩᱱᱟᱹᱭ ᱨᱮ ᱟᱠᱷᱲᱟ ᱨᱮ ᱛᱤᱥ ᱨᱮ ᱵᱟᱠᱚ ᱢᱮᱥᱟ ᱟᱠᱟᱱᱟ᱾ ᱥᱟᱶᱛᱟ ᱨᱮᱱᱟᱜ ᱠᱟᱹᱢᱤ ᱟᱹᱛᱩ ᱨᱮ ᱛᱤᱥ ᱨᱮ ᱵᱟᱠᱚ ᱢᱮᱥᱟ ᱟᱠᱟᱱᱟ᱾ ᱟᱨᱦᱚᱸ ᱵᱟᱲᱟᱭᱟᱯᱮ ᱵᱚᱭᱦᱟ, ᱡᱚᱜᱚᱱᱱᱟᱛᱷ ᱥᱚᱨᱮᱱ ᱡᱟᱦᱟᱸᱭ ᱰᱟᱞᱟᱡᱩᱞᱤ ᱛᱟᱭ ᱟᱹᱛᱩ, ᱱᱩᱭ ᱢᱟ ᱪᱷᱟᱹᱛᱤᱠ ᱠᱩᱲᱤ ᱵᱟᱹᱦᱩ ᱛᱟᱭ, ᱮᱴᱟᱜ ᱡᱟᱹᱛᱤ ᱥᱟᱞᱟᱜ ᱮ ᱵᱟᱯᱞᱟ ᱟᱠᱟᱱᱟ᱾ ᱵᱤᱴᱞᱟᱹᱦᱟ ᱜᱮᱭᱟᱭ, ᱵᱤᱴᱞᱟᱹᱦᱟ᱾ ᱡᱟᱹᱛᱤ ᱪᱮᱫ ᱠᱟᱱᱟ ᱢᱩᱨᱟᱹᱫ ᱵᱟᱹᱱᱩᱜ ᱛᱟᱭᱟ, ᱥᱟᱶᱛᱟ ᱪᱮᱫ ᱠᱟᱱᱟ ᱢᱩᱨᱟᱹᱫ ᱵᱟᱹᱱᱩᱜ ᱛᱟᱭᱟ, ᱫᱷᱚᱨᱚᱢ ᱪᱮᱫ ᱠᱟᱱᱟ ᱢᱩᱨᱟᱹᱫ ᱵᱟᱹᱱᱩᱜ ᱛᱟᱭᱟ, ᱵᱮᱴᱚᱞ ᱛᱤᱱᱟᱹᱜ ᱯᱨᱚᱠᱟᱨᱟ ᱚᱱᱟ ᱦᱚᱸ ᱢᱩᱨᱟᱹᱫ ᱵᱟᱹᱱᱩᱜ ᱛᱟᱭᱟ᱾ ᱟᱡ ᱫᱚ ᱚᱠᱟ ᱵᱮᱴᱚᱞ ᱨᱮ ᱢᱮᱱᱟᱭᱟ ᱚᱱᱟ ᱦᱚᱸ ᱢᱩᱨᱟᱹᱫ ᱵᱟᱹᱱᱩᱜ ᱛᱟᱭᱟ, ᱱᱚᱞᱮᱡᱽ ᱵᱟᱹᱱᱩᱜ ᱛᱟᱭᱟ, ᱟᱹᱠᱤᱞ ᱵᱟᱹᱱᱩᱜ ᱛᱟᱭᱟ᱾ ᱵᱤᱴᱞᱟᱹᱦᱟ ᱠᱟᱱᱟᱭ, ᱵᱤᱴᱞᱟᱹᱦᱟ᱾ ᱵᱤᱴᱞᱟᱹᱦᱟ᱾ ᱱᱩᱜᱼᱩ ᱱᱚᱝᱠᱟᱱ ᱠᱚ ᱟᱥᱮᱠᱟ ᱠᱚ ᱵᱤᱨᱳᱫᱮᱜᱼᱟ᱾ ᱟᱥᱮᱠᱟ ᱫᱚ ᱡᱟᱹᱛᱤ ᱨᱮᱭᱟᱜ ᱠᱟᱱᱟ, ᱥᱟᱱᱛᱟᱲ ᱡᱟᱹᱛᱤ ᱨᱮᱭᱟᱜ ᱢᱩᱛᱩᱞ ᱠᱷᱩᱱᱴᱤ ᱠᱟᱱᱟ᱾ ᱩᱱ ᱡᱚᱦᱚᱜ ᱟᱥᱮᱠᱟ ᱵᱚᱱᱫ ᱛᱟᱦᱮᱸ ᱠᱟᱱᱟ ᱥᱮᱨᱢᱟ ᱥᱮᱨᱢᱟ ᱫᱷᱟᱹᱵᱤᱡ᱾ ᱚᱠᱟ ᱨᱮᱯᱮ ᱛᱟᱦᱮᱸ ᱠᱟᱱᱟ ᱭᱟ ᱪᱩᱸᱰᱩ? ᱚᱠᱟ ᱨᱮᱯᱮ ᱛᱟᱦᱮᱸ ᱠᱟᱱᱟ ᱟᱯᱮ ᱵᱷᱟᱝ ᱠᱟᱬᱟ? ᱚᱠᱟ ᱨᱮᱯᱮ ᱛᱟᱦᱮᱸ ᱠᱟᱱᱟ ᱟᱯᱮ ᱚᱦᱚᱝᱠᱟᱨᱤ? ᱚᱠᱟ ᱨᱮᱯᱮ ᱛᱟᱦᱮᱸ ᱠᱟᱱᱟ? ᱱᱤᱛᱚᱜ ᱠᱟᱹᱢᱤ ᱠᱟᱱᱟ, ᱟᱹᱛᱩ ᱟᱹᱛᱩ ᱢᱟᱹᱡᱷᱤ ᱠᱚ ᱪᱤᱨᱜᱟᱹᱞ ᱟᱠᱟᱱᱟ, ᱢᱟᱹᱡᱷᱤ ᱠᱚ ᱢᱟᱹᱱ ᱠᱚ ᱧᱟᱢᱮᱜᱼᱟ, ᱢᱟᱹᱡᱷᱤ ᱠᱚ ᱟᱠᱚᱣᱟᱜ ᱠᱟᱹᱢᱤ ᱠᱚ ᱦᱚᱠ ᱟᱨ ᱟᱹᱭᱫᱟᱹᱨᱤ ᱠᱚ ᱛᱚᱨᱟᱣ ᱫᱟᱲᱮᱭᱟᱜ ᱠᱟᱱᱟ᱾ ᱩᱱᱠᱩ ᱢᱟᱹᱡᱷᱤ, ᱩᱱᱠᱩ ᱯᱟᱨᱜᱟᱱᱟ ᱫᱷᱚᱨᱚᱢ ᱠᱚ ᱵᱟᱧᱪᱟᱣ ᱟᱠᱟᱫᱼᱟ, ᱥᱟᱶᱛᱟ ᱠᱚ ᱵᱟᱧᱪᱟᱣ ᱟᱠᱟᱫᱼᱟ᱾ ᱛᱮᱦᱮᱧ ᱟᱯᱮ ᱞᱮᱠᱟᱱ ᱚᱯᱟᱜᱷᱟ ᱠᱷᱟᱹᱛᱤᱨ, ᱚᱢᱟᱹᱦᱟᱹᱲᱤᱭᱟᱹ ᱠᱷᱟᱹᱛᱤᱨ, ᱚᱞᱠᱷᱚᱵᱟ ᱠᱷᱟᱹᱛᱤᱨ ᱛᱮᱦᱮᱧ ᱟᱥᱮᱠᱟ ᱨᱮ ᱵᱤᱥᱨᱩᱝᱠᱷᱚᱲᱟ ᱦᱩᱭᱩᱜ ᱠᱟᱱᱟ᱾ ᱢᱟᱲᱟᱝ ᱫᱚᱠᱚ ᱢᱮᱱ ᱠᱮᱜᱼᱟ ᱱᱩᱠᱩ ᱪᱩᱸᱰᱨᱩ ᱡᱮ ᱵᱟᱝᱟ ᱚᱲᱟᱜ ᱵᱟᱭ ᱵᱮᱱᱟᱣ ᱠᱟᱱᱟ, ᱚᱲᱟᱜ ᱵᱟᱭ ᱵᱮᱱᱟᱣ ᱠᱟᱱᱟ, ᱩᱱᱟᱹᱜ ᱯᱩᱭᱥᱟᱹ ᱚᱠᱟᱭᱮᱱᱟ? ᱱᱤᱛᱚᱜ ᱚᱲᱟᱜ ᱵᱮᱱᱟᱣ ᱞᱟᱹᱜᱤᱫ 30 ᱞᱚᱠᱷᱚ ᱴᱟᱠᱟ ᱦᱮᱡ ᱟᱠᱟᱱᱟ, ᱚᱱᱟ ᱚᱲᱟᱜ ᱵᱮᱱᱟᱣ ᱞᱟᱹᱜᱤᱫ᱾ ᱱᱩᱠᱩ ᱫᱚ ᱚᱞ ᱠᱟᱛᱮ ᱠᱚ ᱮᱢ ᱠᱮᱜᱼᱟ, ᱛᱟᱠᱤ ᱱᱚᱣᱟ ᱚᱲᱟᱜ ᱫᱚ ᱟᱞᱚ ᱵᱮᱱᱟᱜ ᱢᱟ ᱱᱚᱰᱮ ᱫᱚ, ᱱᱚᱣᱟ ᱴᱟᱠᱟ ᱛᱮᱫᱚ ᱱᱚᱣᱟ ᱚᱲᱟᱜ ᱟᱞᱚ ᱵᱮᱱᱟᱜ ᱢᱟ᱾ ᱥᱚᱲᱚᱡᱚᱱᱛᱨᱚ ᱠᱚ ᱪᱟᱹᱞᱩ ᱠᱮᱜᱼᱟ, ᱚᱞ ᱠᱟᱛᱮ ᱠᱚ ᱮᱢ ᱠᱮᱜᱼᱟ ᱢᱮᱡᱤᱥᱴᱨᱮᱴ ᱠᱚᱴᱷᱮᱱ, ᱵᱤᱰᱤᱳ ᱠᱚᱴᱷᱮᱱ᱾ ᱵᱟᱰᱟᱭᱟᱯᱮ ᱵᱚᱭᱦᱟ, ᱱᱩᱠᱩᱣᱟᱜ ᱚᱞ ᱛᱮ ᱚᱱᱟ ᱚᱲᱟᱜ ᱵᱮᱱᱟᱣ ᱠᱟᱹᱢᱤ ᱵᱚᱱᱫ ᱟᱠᱟᱱᱟ, ᱦᱟᱹᱯᱤ ᱟᱠᱟᱱᱟ᱾ ᱚᱠᱚᱭᱟᱜ ᱪᱮᱫ ᱡᱷᱟᱞ ᱯᱟᱲᱟᱜ ᱠᱟᱱᱟ? ᱟᱯᱮᱭᱟᱜ ᱫᱚ ᱪᱮᱫ ᱡᱷᱟᱞ ᱦᱚᱸ ᱵᱟᱭ ᱯᱟᱲᱟᱜᱼᱟ᱾ ᱟᱯᱮ ᱫᱚᱯᱮ ᱪᱟᱹᱠᱨᱤ ᱞᱮᱫ ᱛᱟᱦᱮᱱ, ᱟᱹᱫᱤᱵᱟᱹᱥᱤ ᱧᱩᱛᱩᱢ ᱛᱮ ᱠᱟᱥᱴ ᱥᱟᱨᱴᱤᱯᱷᱤᱠᱮᱴ ᱧᱟᱢ ᱠᱟᱛᱮ ᱯᱮ ᱪᱟᱹᱠᱨᱤ ᱞᱮᱫ ᱛᱟᱦᱮᱱ᱾ ᱪᱮᱫ ᱯᱮ ᱪᱮᱠᱟ ᱟᱠᱟᱫ ᱡᱟᱹᱛᱤ ᱨᱮᱭᱟᱜ? ᱡᱚᱜᱚᱱᱱᱟᱛᱷ ᱥᱚᱨᱮᱱ, ᱟᱢᱤᱧ ᱠᱩᱞᱤᱭᱮᱫ ᱢᱮᱭᱟ, ᱟᱢ ᱪᱮᱫ ᱮᱢ ᱪᱮᱠᱟ ᱟᱠᱟᱫ ᱡᱟᱹᱛᱤ ᱨᱮᱭᱟᱜ? ᱵᱚᱨᱚᱝ ᱡᱟᱹᱛᱤ ᱨᱮᱭᱟᱜ ᱟᱢᱟᱜ ᱞᱚᱥ ᱦᱩᱭ ᱟᱠᱟᱫᱼᱟ, ᱡᱟᱹᱛᱤ ᱨᱮᱭᱟᱜ ᱮᱢ ᱠᱷᱚᱛᱤ ᱟᱠᱟᱫᱼᱟ, ᱡᱟᱹᱛᱤ ᱨᱮᱭᱟᱜ ᱮᱢ ᱠᱷᱚᱛᱤ ᱟᱠᱟᱫᱼᱟ, ᱡᱟᱹᱛᱤ ᱨᱮᱭᱟᱜ ᱮᱢ ᱞᱚᱥ ᱟᱠᱟᱫᱼᱟ᱾ ᱟᱢ ᱫᱚ ᱥᱟᱶᱛᱟ ᱛᱟᱞᱟᱨᱮ ᱛᱟᱦᱮᱸ ᱨᱮᱱᱟᱜ ᱦᱚᱠ ᱟᱨ ᱟᱹᱭᱫᱟᱹᱨᱤ ᱫᱚ ᱵᱟᱹᱱᱩᱜ ᱛᱟᱢᱟ᱾ ᱛᱚ ᱱᱩᱠᱩ ᱟᱯᱮ ᱡᱚᱛᱚ ᱯᱮ ᱴᱷᱤᱠᱟᱹ ᱫᱚᱦᱚ ᱠᱟᱠᱚ ᱛᱟᱵᱚᱱᱟ, ᱱᱩᱠᱩ ᱥᱟᱶᱛᱟ ᱵᱮᱜᱚᱨ ᱦᱚᱲ, ᱱᱩᱠᱩ ᱫᱚ ᱵᱮᱥᱱᱚᱜ ᱦᱚᱲ ᱠᱟᱱᱟ ᱠᱚ, ᱥᱚᱥᱱᱚᱜ ᱦᱚᱲ ᱫᱚᱠᱚ ᱵᱟᱝ ᱠᱟᱱᱟ᱾ ᱱᱩᱠᱩ ᱡᱟᱦᱟᱸ ᱛᱤᱱᱟᱹᱜ ᱜᱮ ᱟᱥᱮᱠᱟ ᱨᱮᱭᱟᱜ ᱰᱮᱵᱷᱞᱚᱯ ᱦᱩᱭᱩᱜ ᱠᱟᱱ, ᱡᱚᱛᱚ ᱨᱮ ᱱᱩᱠᱩ ᱠᱚ ᱡᱟᱸᱜᱮ ᱠᱚ ᱛᱤᱸᱜᱩᱱ ᱠᱟᱱᱟ᱾ ᱟᱥᱮᱠᱟ ᱨᱮ ᱡᱟᱦᱟᱸᱭ ᱠᱚ ᱠᱟᱹᱢᱤ ᱠᱟᱱᱟ, ᱩᱱᱠᱩᱣᱟᱜ ᱯᱟᱹᱪᱷᱞᱟᱹ ᱨᱮ ᱱᱩᱠᱩ ᱪᱷᱩᱨᱤ ᱠᱚ ᱞᱟᱜᱟᱣᱮᱫᱼᱟ᱾ ᱮᱭᱟ ᱠᱚᱠᱞᱚ, ᱟᱯᱮ ᱫᱚ ᱦᱩᱱᱟᱹᱝ ᱟᱹᱰᱤ ᱢᱟᱨᱟᱝ ᱢᱟᱹᱱᱟᱱ ᱦᱚᱲ ᱠᱟᱱᱟ ᱯᱮ, ᱨᱤᱴᱟᱭᱟᱨ ᱟᱠᱟᱱᱟ ᱯᱮ, ᱱᱤᱛᱚᱜ ᱫᱚ ᱯᱟᱠᱚᱲ ᱦᱟᱛᱟᱝ ᱦᱩᱱᱟᱹᱝ ᱢᱮᱱᱟᱜ ᱛᱟᱯᱮᱭᱟ, ᱞᱮᱠᱤᱱ ᱚᱠᱚᱭ ᱵᱟᱲᱟᱭᱟ ᱟᱯᱮᱭᱟᱜ ᱦᱟᱛᱟᱝ ᱵᱷᱤᱛᱨᱤ ᱨᱮ ᱥᱤᱢ ᱵᱤᱞᱤ ᱞᱮᱠᱟ ᱰᱷᱚᱜᱚᱜ ᱦᱟᱛᱟᱝ ᱢᱮᱱᱟᱜᱼᱟ ᱢᱮᱱᱛᱮ ᱟᱯᱮᱭᱟᱜ ᱵᱚᱦᱚᱜ ᱵᱷᱤᱛᱨᱤ ᱨᱮ? ᱟᱯᱮ ᱫᱚ ᱦᱩᱱᱟᱹᱝ ᱯᱮ ᱨᱤᱴᱟᱭᱟᱨ ᱟᱠᱟᱱᱟ, ᱟᱯᱮ ᱫᱚ ᱦᱩᱱᱟᱹᱝ ᱟᱞᱮ ᱛᱚᱨᱟ ᱠᱚᱫᱚ ᱟᱹᱰᱤ ᱵᱮᱥ ᱵᱮᱥ ᱯᱮ ᱟᱹᱠᱤᱞ ᱠᱚᱣᱟ, ᱵᱮᱥ ᱵᱮᱥ ᱯᱮ ᱱᱚᱞᱮᱡᱽ ᱯᱮ ᱮᱢᱟᱞᱮ ᱨᱮᱭᱟᱜ ᱠᱟᱛᱷᱟ᱾ ᱮ ᱵᱟᱹᱵᱩ ᱱᱚᱝᱠᱟᱭᱟᱵᱚ, ᱮ ᱵᱟᱹᱵᱩ ᱱᱚᱝᱠᱟᱭ ᱯᱮ, ᱱᱟᱝᱠᱟ ᱠᱟᱹᱢᱤ ᱯᱮ, ᱦᱟᱱᱠᱟ ᱠᱟᱹᱢᱤ ᱯᱮ᱾ ᱮᱱᱠᱷᱟᱱ ᱱᱟᱯᱟᱭᱚᱜᱼᱟ᱾ ᱥᱟᱶᱛᱟ ᱛᱟᱞᱟᱨᱮ ᱠᱟᱹᱢᱤ ᱨᱮᱭᱟᱜ ᱫᱚᱢ ᱢᱟ ᱵᱟᱹᱱᱩᱜ ᱛᱟᱯᱮᱭᱟ᱾ ᱡᱟᱦᱟᱸᱭ ᱠᱚ ᱠᱟᱹᱢᱤ ᱠᱟᱱᱟ, ᱟᱯᱮ ᱯᱮ ᱵᱤᱥᱠᱟᱹᱞᱮᱫ ᱠᱚᱣᱟ, ᱟᱯᱮ ᱯᱮ ᱰᱤᱥᱴᱟᱵ ᱮᱫ ᱠᱚᱣᱟ᱾ ᱴᱷᱤᱠ ᱜᱮᱭᱟ ᱵᱚᱭᱦᱟ ᱠᱚ, ᱱᱩᱠᱩ ᱩᱭᱦᱟᱹᱨ ᱫᱚᱦᱚ ᱠᱟᱠᱚ ᱛᱟᱵᱚᱱ ᱯᱮ, ᱩᱭᱦᱟᱹᱨ ᱫᱚᱦᱚ ᱠᱟᱠᱚ ᱛᱟᱵᱚᱱ ᱯᱮ᱾ ᱡᱚᱜᱚᱱᱱᱟᱛᱷ ᱥᱚᱨᱮᱱ, ᱱᱩᱭ ᱫᱚ ᱰᱟᱞᱟᱡᱩᱲᱤ ᱟᱹᱛᱩ ᱛᱟᱭ, ᱫᱤᱠᱩ ᱵᱟᱹᱦᱩ ᱛᱟᱭ, ᱪᱷᱟᱹᱛᱤᱠ ᱵᱟᱹᱦᱩ ᱛᱟᱭ, ᱱᱩᱭ ᱫᱚ ᱪᱷᱟᱹᱛᱤᱠ ᱥᱟᱞᱟᱜ ᱵᱟᱯᱞᱟ ᱠᱟᱱᱟ, ᱱᱩᱭ ᱫᱚ ᱱᱟᱦᱟᱜ ᱵᱤᱴᱞᱟᱹ ᱜᱮᱭᱟ, ᱵᱟᱲᱟᱭ ᱠᱟᱭ ᱯᱮ᱾ ᱟᱨ ᱢᱤᱫᱴᱟᱝ ᱦᱩᱭᱩᱜ ᱠᱟᱱᱟ ᱢᱚᱫᱚᱱ ᱢᱳᱦᱚᱱ ᱥᱚᱨᱮᱱ, ᱱᱩᱭ ᱫᱚ ᱠᱚᱱᱵᱷᱮᱱᱚᱨ ᱮ ᱛᱟᱦᱮᱸ ᱠᱟᱱᱟ ᱢᱟᱲᱟᱝ ᱥᱟᱦᱤᱛᱛᱚ ᱮᱠᱟᱰᱮᱢᱤ ᱨᱮ᱾ ᱟᱨ ᱢᱤᱫᱴᱟᱝ ᱵᱟᱲᱟᱭ ᱠᱟᱯᱮ, ᱥᱟᱢᱪᱚᱨᱚᱱ ᱢᱩᱨᱢᱩ ᱢᱟᱨᱰᱤ, ᱱᱩᱭ ᱫᱚ ᱵᱷᱩᱵᱽᱱᱮᱥᱚᱨ ᱵᱨᱟᱧᱪ ᱟᱥᱮᱠᱟ ᱨᱮ ᱥᱮᱠᱨᱮᱴᱟᱨᱤ ᱢᱮᱱᱟᱭᱟ᱾ ᱱᱩᱭ ᱫᱚ ᱟᱡ ᱜᱮ ᱡᱮᱱᱟᱨᱮᱞ ᱥᱮᱠᱨᱮᱴᱟᱨᱤ ᱞᱟᱹᱭᱩᱜᱼᱟᱭ, ᱟᱡ ᱜᱮ ᱢᱟᱲᱛᱤ ᱥᱩᱛᱨᱮ ᱛᱮ ᱞᱟᱹᱭᱩᱜᱼᱟ᱾ ᱚᱦᱚᱝᱠᱟᱨ ᱦᱚᱲ ᱯᱟᱨᱟ, ᱱᱩᱭ ᱫᱚ ᱚᱱᱠᱟᱱᱤᱡ ᱠᱟᱱᱟ᱾ ᱟᱨ ᱢᱤᱫᱴᱟᱝ ᱢᱮᱱᱟᱭᱟ ᱢᱩᱪᱤᱨᱟᱢ ᱢᱟᱹᱡᱷᱤ, ᱱᱚᱣᱟ ᱟᱹᱛᱩ ᱛᱟᱭ ᱫᱚ ᱦᱩᱭᱩᱜ ᱠᱟᱱᱟ ᱵᱟᱹᱥᱞᱟᱹ᱾ ᱱᱩᱜᱼᱩ ᱱᱩᱠᱩ ᱚᱯᱟᱜᱟ ᱠᱚ ᱩᱭᱦᱟᱹᱨ ᱫᱚᱦᱚ ᱠᱟᱠᱚ ᱯᱮ ᱛᱟᱵᱚᱱ᱾ ᱱᱩᱠᱩᱣᱟᱜ ᱫᱚ ᱨᱚᱡᱽ ᱫᱚ ᱪᱮᱫ ᱦᱚᱸ ᱵᱟᱹᱱᱩᱜᱼᱟ, ᱱᱩᱠᱩᱣᱟᱜ ᱫᱚ ᱱᱟ ᱡᱟᱹᱛᱤ ᱱᱟ ᱥᱟᱶᱛᱟ ᱱᱟ ᱪᱮᱫ᱾ ᱟᱹᱛᱩ ᱨᱮᱭᱟᱜ ᱪᱮᱫ ᱠᱟᱹᱢᱤ ᱨᱮᱦᱚᱸ ᱵᱟᱠᱚ ᱢᱮᱥᱟ ᱠᱟᱱᱟ, ᱵᱚᱨᱚᱝ ᱩᱞᱴᱟᱹ ᱢᱟᱹᱡᱷᱤ ᱯᱟᱨᱜᱟᱱᱟ ᱠᱚᱣᱟᱜ ᱡᱟᱦᱟᱸ ᱜᱚᱱᱚᱴᱷᱚᱱ, ᱥᱚᱝᱜᱚᱴᱷᱚᱱ ᱫᱟᱥᱟᱣ ᱨᱮᱭᱟᱜ ᱠᱚ ᱤᱠᱟᱹᱭᱮᱫ ᱛᱟᱵᱚᱱᱟ᱾ ᱢᱟ ᱡᱚᱦᱟᱨ ᱜᱮ᱾